ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱢᱤᱫᱴᱮᱱ ᱵᱷᱤᱰᱤᱭᱳ ᱥᱳᱥᱟᱞ ᱢᱤᱰᱤᱭᱟ ᱨᱮ ᱜᱩᱨᱞᱟᱹᱣ ᱦᱤᱡᱩᱜ ᱠᱟᱱᱟ, ᱡᱟᱦᱟᱸ ᱫᱚ ᱛᱷᱚᱲᱟ ᱫᱤᱱ ᱞᱟᱦᱟᱣᱟᱜ ᱠᱟᱱᱟ ᱵᱷᱤᱰᱤᱭᱳ, ᱩᱲᱤᱥᱥᱟ ᱠᱷᱚᱱᱟᱜ᱾ ᱱᱤᱡᱮᱨ ᱢᱩᱨᱢᱩ ᱢᱩᱨᱢᱩ ᱡᱟᱹᱛᱤ ᱠᱩᱲᱤ ᱠᱚᱲᱟ ᱠᱤᱱ ᱵᱟᱯᱞᱟ ᱟᱠᱟᱱᱟ᱾ ᱟᱫᱚ ᱱᱚᱣᱟ ᱛᱤᱱᱟᱹᱜ ᱦᱟᱹᱵᱤᱡ ᱱᱟᱯᱟᱭᱟ, ᱛᱤᱱᱟᱹᱜ ᱵᱟᱹᱲᱤᱡᱼᱟ, ᱚᱱᱟ ᱫᱚ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱚᱱᱟ ᱦᱩᱰᱤᱧ ᱢᱟᱨᱟᱝ ᱵᱷᱤᱰᱤᱭᱳ ᱠᱞᱤᱯ ᱢᱟᱧ ᱩᱫᱩᱜ ᱥᱚᱫᱚᱨ ᱟᱵᱚᱱ ᱠᱟᱱᱟ᱾ ᱟᱨ ᱱᱚᱣᱟ ᱪᱮᱱᱮᱞ ᱨᱮᱯᱮ ᱱᱟᱣᱟ ᱠᱷᱟᱡ, ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱢᱟ ᱛᱚ ᱚᱱᱟ ᱵᱷᱤᱰᱤᱭᱳ ᱵᱚᱱ ᱧᱮᱞ ᱞᱮᱜᱮ᱾ ସମ୍ମୁଖରେ ଯେଉଁଠି କନ୍ୟା ପକ୍ଷ ବର ଓ ବରଯାତ୍ରୀକୁ ଅପେକ୍ଷା କରି ରହିଥିଲେ। ପାରମ୍ପରିକ ବାଜାବାଣ ନାଚଗୀତ ମଧ୍ୟରେ ଭାଇ କାନ୍ଧରେ ବସି ବର ପହଞ୍ଚିଥିଲେ ମଞ୍ଚ ନିକଟରେ। ମହୋତ୍ସବର ପଞ୍ଚମ ସନ୍ଧ୍ୟାରେ ହଜାର ହଜାର ଦର୍ଶକଙ୍କୁ ସାକ୍ଷୀ ରଖି ସାତ ଜନ୍ମର ସାଥୀ ହୋଇଗଲେ କୁଳିଆଣା ବ୍ଲକ ମୁଣ୍ଡାକଟା ଗାଁର ବର ରାଜେନ ମୁର୍ମୁ ଓ ଶୁଳିଆପଦା ବ୍ଲକ ବାଗଡ଼ା ଗାଁର କନ୍ୟା ଗୋଲାପୀ ମୁର୍ମୁ। ᱱᱚᱜᱼᱚᱭ ᱱᱚᱣᱟ ᱵᱷᱤᱰᱤᱭᱳ ᱨᱮ ᱪᱮᱫ ᱯᱮ ᱵᱟᱰᱟᱭ ᱠᱮᱫ ᱛᱟᱵᱚᱱᱟ? ᱟᱯᱮ ᱱᱚᱣᱟ ᱠᱚᱢᱮᱱᱴ ᱛᱟᱞᱟᱛᱮ ᱞᱟᱹᱭ ᱯᱮ᱾ ᱱᱤᱛ ᱦᱟᱹᱵᱤᱡ ᱛᱮ ᱤᱧ ᱫᱚ ᱛᱤᱱᱟᱹᱜ ᱤᱧ ᱵᱟᱰᱟᱭᱟ, ᱚᱱᱟᱜᱮ ᱤᱧᱟᱹᱜ ᱳᱯᱤᱱᱤᱭᱚᱱ ᱤᱧ ᱞᱟᱹᱭᱮᱜᱼᱟ, ᱡᱮ ᱟᱵᱚ ᱱᱤᱡᱮᱨ ᱡᱟᱹᱛ ᱮᱱᱛᱮᱱ ᱥᱟᱱᱛᱷᱟᱞ ᱡᱟᱹᱛ, ᱡᱮᱢᱚᱱ ᱡᱟᱹᱛ ᱯᱟᱹᱨᱤᱥ ᱢᱩᱨᱢᱩ ᱢᱩᱨᱢᱩ ᱫᱚ ᱵᱟᱝᱠᱚ ᱵᱟᱯᱞᱟᱜᱼᱟ᱾ ᱱᱤᱱᱟᱹᱜ ᱤᱧ ᱵᱟᱰᱟᱭᱟ ᱤᱧ ᱫᱚ, ᱟᱨ ᱧᱮᱞ ᱟᱹᱜᱩ ᱠᱟᱹᱫᱟᱹᱧ ᱡᱮ ᱵᱟᱝᱠᱚ ᱵᱟᱯᱞᱟᱜᱼᱟ᱾ ᱟᱞᱮ ᱥᱮᱫ ᱫᱚ ᱵᱟᱝᱠᱚ ᱵᱟᱯᱞᱟᱜᱼᱟ, ᱠᱤᱱᱛᱩ ᱟᱯᱮ ᱚᱠᱟ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱟᱯᱮ ᱥᱮᱫ ᱪᱮᱫ ᱞᱮᱠᱟ ᱠᱚ ᱵᱟᱯᱞᱟᱜᱼᱟ, ᱢᱟ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱥᱟᱱᱟᱢ ᱠᱚ ᱡᱚᱦᱟᱨ᱾